सरायकेला खरसावां जिले के भुरकुली गांव में सीम दिशोम परगना फकीर मोहन टुडू की अगुवाई में स्वशासन व्यवस्था के प्रमुखों की एक बैठक हुई। इस बैठक में सीन प्रांत के अंतर्गत आने वाले विभिन्न गांव के मांझी बाबा व ग्रामवासी शामिल हुए। बैठक में सामाजिक गतिविधियों पर गहन चिंतन मंथन किया गया। साथ ही स्वशासन व्यवस्था की ओर से अब तक किए गए कार्यों पर खासा चर्चा किया गया। वहीं समाज की उन्नति व प्रगति के लिए अन्य कार्य योजना भी तैयार किए गए। इस दौरान सामाजिक, सांस्कृतिक, आर्थिक व पूर्वजों के बनाए नीति नियम पर चर्चा किया गया। बैठक में पूर्वजों के बनाए नीति नियमों को अक्षरशः अनुपालन करने का संकल्प लिया गया। इस दौरान वक्ताओं ने कहा कि संताल समाज की उन्नति व प्रगति के लिए हर एक व्यक्ति को अपनी भागीदारी सुनिश्चित करनी होगी। समाज की चहुमुखी विकास हो, इसके लिए परस्पर एक दूसरे को सहयोग करना होगा। समाज को विकास की राह पर आगे ले जाना किसी एक व्यक्ति का काम नहीं है, इसलिए सामाजिक मामलों में बीच-बीच में चिंतन मंथन जरूरी है। ᱜᱚᱢᱠᱮ, ᱟᱹᱵᱤᱱᱟᱜ ᱩᱯᱨᱩᱢ ᱞᱟᱹᱭ ᱧᱚᱜ ᱵᱤᱱ ᱛᱟᱹᱵᱤᱱ᱾ ᱦᱳᱭ, ᱟᱹᱞᱤᱧᱟᱜ ᱩᱯᱨᱩᱢ ᱫᱚ ᱥᱤᱛᱚᱞ ᱢᱩᱨᱢᱩ, ᱟᱹᱛᱩ ᱪᱟᱢᱵᱟᱨᱳ, ᱥᱤᱧ ᱫᱤᱥᱚᱢ ᱵᱚᱲᱯᱤᱲ, ᱡᱟᱦᱟᱸ ᱫᱚ ᱥᱚᱨᱟᱭᱠᱮᱞᱟ ᱠᱷᱟᱨᱥᱟᱣᱟ ᱡᱤᱞᱟ, ᱡᱷᱟᱲᱠᱷᱚᱸᱰ ᱯᱚᱱᱚᱛ᱾ ᱜᱚᱢᱠᱮ, ᱱᱚᱰᱮ ᱛᱮᱦᱮᱧ ᱪᱮᱫ ᱨᱮᱱᱟᱜ ᱫᱩᱯᱲᱩᱵ ᱦᱩᱭᱱᱟ? ᱱᱚᱰᱮ ᱥᱤᱧ ᱫᱤᱥᱚᱢ ᱫᱮᱥ ᱯᱟᱨᱜᱟᱱᱟ ᱵᱟᱵᱟ ᱢᱟᱱᱚᱛᱟᱱ ᱯᱷᱚᱠᱤᱨ ᱢᱳᱦᱚᱱ ᱴᱩᱰᱩ ᱜᱚᱢᱠᱮ ᱛᱟᱹᱠᱤᱱ ᱠᱤᱱ ᱪᱤᱴᱷᱤ ᱥᱟᱠᱟᱢ ᱛᱮᱠᱤᱱ ᱯᱟᱥᱱᱟᱣ ᱞᱮᱫ, ᱱᱮᱰᱟ ᱴᱷᱟᱹᱣᱠᱟᱹ ᱞᱮᱫ, ᱚᱱᱟ ᱵᱟᱵᱚᱫ ᱫᱚ ᱛᱟᱦᱮᱸ ᱠᱟᱱᱟ ᱡᱮ ᱢᱟᱜᱽᱢᱩᱰᱤ ᱫᱤᱥᱚᱢ ᱫᱚᱨᱵᱟᱨ ᱱᱚᱣᱟ ᱫᱚ ᱠᱟᱱᱟ᱾ ᱟᱨ ᱢᱟᱜᱽᱢᱩᱰᱤ ᱫᱤᱥᱚᱢ ᱫᱚᱨᱵᱟᱨ ᱫᱚ ᱱᱚᱣᱟ ᱠᱟᱱᱟ ᱡᱮ ᱟᱞᱮ ᱫᱚ ᱥᱟᱶᱛᱟ ᱨᱮᱱᱟᱜ ᱥᱮᱨᱣᱟ ᱨᱮᱱᱟᱜ ᱡᱟᱦᱟᱸ ᱠᱟᱹᱢᱤ ᱦᱚᱨᱟ ᱛᱟᱞᱮ, ᱥᱮᱨᱢᱟ ᱨᱮ ᱢᱤᱫ ᱫᱷᱟᱣ ᱞᱮ ᱫᱩᱲᱩᱵ ᱧᱟᱯᱟᱢᱟ ᱟᱨ ᱚᱱᱟ ᱞᱮᱠᱷᱟ ᱡᱚᱠᱷᱟ ᱞᱮ ᱩᱫᱩᱜ ᱥᱚᱫᱚᱨᱟ ᱫᱤᱥᱚᱢ ᱦᱚᱲ ᱛᱟᱞᱟᱨᱮ, ᱯᱟᱨᱜᱟᱱᱟ ᱵᱟᱵᱟ ᱠᱚ ᱛᱟᱞᱟᱨᱮ᱾ ᱜᱚᱢᱠᱮ, ᱱᱚᱣᱟ ᱫᱩᱯᱲᱩᱵ ᱨᱮ ᱚᱠᱚᱭ ᱚᱠᱚᱭ ᱠᱚ ᱥᱮᱴᱮᱨ ᱛᱟᱦᱮᱸ ᱞᱮᱱ ᱛᱟᱦᱮᱸᱫ? ᱱᱚᱣᱟ ᱫᱩᱯᱲᱩᱵ ᱨᱮ ᱥᱮᱴᱮᱨ ᱠᱤᱱ ᱛᱟᱦᱮᱸ ᱠᱟᱱᱟ ᱥᱤᱧ ᱫᱤᱥᱚᱢ ᱫᱮᱥ ᱯᱟᱨᱜᱟᱱᱟ ᱵᱟᱵᱟ ᱢᱟᱱᱚᱛᱟᱱ ᱯᱷᱚᱠᱤᱨ ᱢᱳᱦᱚᱱ ᱴᱩᱰᱩ, ᱟᱹᱠᱤᱱ ᱥᱟᱶ ᱛᱮᱠᱤᱱ ᱛᱟᱦᱮᱸ ᱠᱟᱱᱟ ᱟᱹᱠᱤᱱ ᱨᱤᱱ ᱛᱚᱨᱚᱯ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ ᱢᱟᱱᱚᱛᱟᱱ ᱱᱚᱱᱫᱚᱞᱟᱞ ᱴᱩᱰᱩ, ᱫᱤᱵᱟᱠᱚᱨ ᱜᱚᱢᱠᱮ, ᱥᱟᱱᱟᱢ ᱯᱟᱨᱜᱟᱱᱟ ᱵᱟᱵᱟ ᱛᱟᱠᱚ ᱥᱮᱴᱮᱨ ᱠᱚ ᱛᱟᱦᱮᱸ ᱠᱟᱱᱟ, ᱢᱟᱹᱡᱷᱤ ᱵᱟᱵᱟ ᱥᱟᱱᱟᱢ ᱜᱮ᱾ ᱜᱚᱢᱠᱮ, ᱱᱚᱣᱟ ᱫᱩᱯᱲᱩᱵ ᱨᱮ ᱪᱮᱫ ᱪᱮᱫ ᱵᱟᱵᱚᱫ ᱛᱮ ᱪᱟᱨᱪᱟ ᱦᱩᱭᱱᱟ? ᱱᱚᱣᱟ ᱫᱩᱯᱲᱩᱵ ᱨᱮ ᱪᱟᱨᱪᱟ ᱜᱟᱯᱟᱞᱢᱟᱨᱟᱣ ᱦᱩᱭᱱᱟ ᱡᱮ ᱥᱤᱧ ᱫᱤᱥᱚᱢ ᱨᱮ ᱢᱤᱫ ᱟᱹᱛᱩ ᱢᱤᱫ ᱢᱟᱹᱡᱷᱤ, ᱢᱤᱫᱴᱟᱝ ᱟᱹᱛᱩ ᱨᱮ ᱢᱤᱫ ᱢᱟᱹᱡᱷᱤ ᱠᱚ ᱛᱟᱦᱮᱱ ᱢᱟ, ᱥᱟᱶ ᱥᱟᱶᱛᱮ ᱫᱤᱠᱩ ᱵᱚᱸᱜᱟ ᱵᱚᱱ ᱵᱚᱸᱜᱟ ᱵᱩᱨᱩᱭᱮᱫ, ᱚᱱᱟ ᱠᱚᱵᱚᱱ ᱵᱟᱹᱜᱤ ᱢᱟ, ᱥᱟᱶ ᱥᱟᱶᱛᱮ ᱚᱲᱟᱜ ᱨᱮ ᱟᱜᱼᱥᱟᱨ ᱛᱟᱲᱣᱟᱲᱤ ᱵᱚᱸᱜᱟ ᱵᱩᱨᱩ ᱟᱵᱚᱣᱟᱜ ᱥᱟᱶᱛᱟ ᱥᱮᱨᱣᱟ ᱨᱮᱱᱟᱜ ᱥᱟᱯᱟᱵ ᱵᱚᱱ ᱫᱚᱦᱚᱭ ᱢᱟ, ᱥᱟᱶ ᱥᱟᱶᱛᱮ ᱚᱲᱟᱜ ᱨᱮ ᱫᱤᱠᱩ ᱵᱚᱸᱜᱟ ᱵᱚᱸᱜᱟ ᱵᱩᱨᱩ ᱵᱚᱱ ᱵᱟᱹᱜᱤ ᱢᱟ᱾ ᱚᱱᱟ ᱦᱚᱸ ᱥᱟᱶ ᱥᱟᱶᱛᱮ ᱞᱮᱠᱷᱟ ᱡᱚᱠᱷᱟ ᱠᱟᱹᱢᱤ ᱦᱚᱨᱟ, ᱦᱚᱲ ᱞᱮᱠᱷᱟ ᱠᱟᱹᱢᱤ ᱦᱚᱨᱟ ᱦᱚᱸ ᱞᱮᱛᱟᱲ ᱜᱮ ᱛᱟᱦᱮᱱ ᱢᱟ ᱟᱨ ᱵᱷᱟᱸᱰᱟᱱ ᱵᱟᱯᱞᱟ ᱨᱮᱱᱟᱜ ᱚᱞ ᱛᱚᱞ ᱛᱟᱦᱮᱱ ᱢᱟ, ᱠᱟᱹᱣᱰᱤ ᱢᱩᱨᱟᱹᱭ ᱡᱚᱛᱚᱱ ᱫᱚᱦᱚ ᱨᱮᱱᱟᱜ ᱚᱞ ᱛᱚᱞ ᱛᱟᱦᱮᱱ ᱢᱟ, ᱟᱛᱳ ᱨᱮ ᱜᱨᱟᱢ ᱥᱚᱵᱷᱟ ᱦᱩᱭᱩᱜ ᱢᱟ, ᱚᱱᱟ ᱠᱚ ᱵᱟᱵᱚᱛ ᱪᱟᱨᱪᱟ ᱦᱩᱭᱱᱟ᱾